ᱨᱚᱢᱮᱥ ᱜᱨᱮᱡᱩᱭᱮᱥᱚᱱ ᱠᱚᱢᱯᱞᱤᱴ ᱯᱚᱨᱮ ᱚᱲᱟᱜ ᱨᱮᱜᱮ ᱛᱟᱦᱮᱸ ᱠᱟᱱᱟᱭ᱾ ᱟᱨ ᱩᱱᱤ ᱟᱹᱰᱤ ᱪᱤᱱᱛᱟᱹ ᱨᱮ ᱛᱟᱦᱮᱸ ᱠᱟᱱᱟᱭ, ᱪᱮᱫᱟᱜ ᱥᱮ ᱡᱟᱦᱟᱱᱟᱜ ᱜᱮ ᱰᱤᱥᱤᱥᱚᱱᱮ ᱦᱟᱛᱟᱣ ᱛᱟᱦᱮᱱ, ᱡᱷᱚᱛᱚ ᱜᱮᱛᱟᱭ ᱵᱷᱩᱞᱩᱜ ᱛᱟᱦᱮᱱ᱾ ᱚᱱᱟ ᱪᱤᱠᱟᱹ ᱩᱱᱤ ᱥᱟᱨᱟ ᱜᱷᱟᱹᱲᱤᱡ ᱩᱫᱟᱥ ᱨᱮᱜᱮ ᱛᱟᱦᱮᱱᱟᱭ᱾ ᱢᱤᱫ ᱫᱤᱱ ᱦᱤᱞᱳᱜ ᱫᱚ ᱟᱡ ᱠᱷᱟᱛᱟ ᱨᱮ ᱜᱟᱨ ᱟᱠᱟᱭ ᱛᱟᱦᱮᱱ ᱠᱟᱱ ᱛᱟᱦᱮᱸᱫ᱾ ᱩᱱ ᱥᱚᱢᱚᱭ ᱟᱡ ᱫᱤᱫᱤ ᱦᱮᱡ ᱮᱱᱟᱭ ᱟᱨᱮ ᱧᱮᱞ ᱠᱮᱫᱮᱭᱟᱭ ᱟᱨ ᱢᱚᱱᱮ ᱢᱚᱱᱮ ᱛᱮ ᱩᱭᱦᱟᱹᱨ ᱠᱮᱫᱟᱭ, "ᱟᱨᱮ, ᱱᱚᱣᱟ ᱪᱮᱫ ᱮ ᱪᱤᱠᱟᱹᱭᱮᱫᱼᱟ ᱱᱩᱭ? ᱠᱷᱟᱛᱟ ᱪᱮᱫᱟᱜ ᱱᱚᱝᱠᱟᱭ ᱱᱚᱥᱴᱚᱭᱟ?" ᱤᱱᱟᱹ ᱯᱚᱨᱮ ᱨᱚᱢᱮᱥ ᱮ ᱢᱮᱛᱟ ᱫᱮᱭᱟᱭ, ᱨᱚᱢᱮᱥ, ᱱᱚᱜᱼᱚᱭ ᱱᱮ ᱟᱨ ᱢᱤᱫᱴᱟᱝ ᱠᱷᱟᱛᱟ᱾ ᱨᱚᱢᱮᱥ ᱟᱪᱚᱢᱵᱤᱛ ᱟᱛᱮ ᱟᱡ ᱫᱤᱫᱤ ᱠᱚᱭᱚᱜ ᱠᱮᱫᱮᱭᱟ᱾ ᱱᱚᱣᱟ ᱦᱚᱸ ᱠᱷᱟᱨᱟᱯ ᱢᱮ, ᱯᱟᱞᱮᱱ ᱟᱢ ᱥᱟᱱᱛᱤᱢ ᱵᱩᱡᱷᱟᱹᱣᱟ᱾ ᱫᱤᱫᱤᱭᱟᱜ ᱠᱟᱛᱷᱟ ᱟᱸᱡᱚᱢ ᱟᱛᱮ ᱨᱚᱢᱮᱥ ᱟᱹᱰᱤ ᱡᱳᱨ ᱨᱟᱹᱜᱤ ᱵᱩᱡᱷᱟᱹᱣᱟᱭ᱾ ᱱᱚᱣᱟ ᱪᱮᱫ ᱫᱤ? ᱤᱧ ᱱᱚᱰᱮ ᱴᱮᱱᱥᱚᱱ ᱨᱮ ᱢᱤᱱᱟᱹᱧᱟ ᱟᱨ ᱤᱧ ᱥᱟᱞᱟᱜ ᱮᱢ ᱢᱟᱡᱟᱠᱮᱜᱼᱟ᱾ ᱨᱚᱢᱮᱥ ᱟᱡ ᱫᱤᱫᱤ ᱨᱚᱢᱮᱥ ᱥᱩᱨ ᱮ ᱪᱟᱞᱟᱜᱼᱟᱭ ᱟᱨ ᱩᱱᱤ ᱟᱹᱰᱤ ᱫᱩᱞᱟᱹᱲ ᱛᱮ ᱵᱩᱡᱷᱟᱹᱣᱟᱭᱟᱭ᱾ ᱟᱢ ᱟᱢᱟᱜ ᱜᱟᱹᱞᱛᱤ ᱠᱷᱚᱱ ᱪᱮᱫᱚᱜ ᱢᱮ ᱟᱨ ᱢᱟᱲᱟᱝ ᱛᱮ ᱞᱟᱦᱟᱜ ᱢᱮ, ᱟᱞᱚᱢ ᱩᱭᱦᱟᱹᱨᱚᱜᱼᱟ᱾ ᱦᱚᱸ ᱫᱤ, ᱪᱮᱥᱴᱟᱭᱮᱫ ᱟᱹᱧ, ᱢᱮᱱᱠᱷᱟᱱ ᱥᱟᱨᱟ ᱜᱷᱟᱱᱮ ᱯᱟᱹᱪᱷᱞᱟᱹ ᱦᱟᱜ ᱵᱷᱩᱞ ᱠᱚᱜᱮ ᱩᱭᱦᱟᱹᱨ ᱦᱤᱡᱩᱜ ᱠᱟᱱ ᱛᱤᱧᱟᱹ, ᱪᱮᱫ ᱤᱧ ᱪᱤᱠᱟᱹᱭᱟ? It's okay ᱵᱟᱵᱟ᱾ ᱟᱪᱪᱷᱟ ᱴᱷᱤᱠ ᱜᱮᱭᱟ, ᱜᱟᱯᱟ ᱟᱢᱟᱜ ᱤᱱᱴᱟᱨᱵᱷᱤᱭᱩ ᱢᱮᱱᱟᱜᱼᱟ, ᱱᱤᱛᱚᱜ ᱫᱚ ᱡᱟᱹᱯᱤᱫ ᱢᱮ ᱟᱨ ᱜᱟᱯᱟ ᱵᱮᱥ ᱞᱮᱠᱟ ᱤᱱᱴᱟᱨᱵᱷᱤᱭᱩ ᱮᱢ ᱢᱮ, ᱦᱳᱭ ᱥᱮ? ᱪᱚᱞᱚ, ᱜᱩᱰ ᱱᱟᱭᱤᱴ᱾ ᱨᱚᱢᱮᱥ ᱞᱟᱦᱟᱛᱮ ᱟᱹᱰᱤ ᱜᱟᱱ ᱵᱷᱩᱞᱮ ᱠᱚᱨᱟᱣ ᱞᱮᱫ ᱛᱟᱦᱮᱸᱱ, ᱡᱮᱢᱚᱱ ᱠᱤ ᱠᱷᱟᱨᱟᱯ ᱦᱚᱲ ᱥᱟᱶ ᱡᱚᱴᱟᱣ, ᱡᱚᱴᱟᱣᱟᱜ ᱠᱟᱛᱷᱟ ᱛᱮ ᱱᱤᱡᱮᱨᱟᱜ ᱠᱷᱚᱛᱤ, ᱥᱟᱶᱛᱮ ᱵᱷᱩᱞ ᱠᱮᱨᱤᱭᱚᱨ ᱪᱩᱡᱽ᱾ ᱨᱚᱢᱮᱥ ᱫᱚᱥᱟᱨ ᱦᱤᱞᱳᱜ ᱵᱮᱨᱮᱫ ᱟᱛᱮ ᱟᱡ ᱨᱮᱱ ᱵᱚᱸᱜᱟ ᱛᱟᱞᱟ ᱟᱠᱟᱱ ᱟᱭᱳ ᱵᱟᱵᱟᱣᱟᱜ ᱯᱷᱳᱴᱳ ᱥᱟᱢᱟᱝ ᱨᱮ ᱜᱚᱰ ᱡᱚᱦᱟᱨ ᱟᱛᱮ ᱤᱱᱴᱟᱨᱵᱷᱤᱭᱩ ᱮᱢ ᱩᱰᱩᱠ ᱮᱱᱟᱭ᱾ ᱴᱷᱤᱠ ᱩᱱ ᱥᱚᱢᱚᱭ ᱟᱡ ᱫᱤᱫᱤ ᱛᱤ ᱨᱮ ᱫᱚᱦᱤ ᱥᱟᱵ ᱟᱛᱮ ᱦᱮᱡ ᱮᱱᱟ ᱟᱨ ᱨᱚᱢᱮᱥ ᱡᱚᱢ ᱞᱟᱹᱜᱤᱫ ᱛᱮ ᱮᱢᱟ ᱫᱮᱭᱟᱭ᱾ Thank you the. All the best ᱵᱟᱹᱵᱩ, ᱜᱩᱰ ᱱᱤᱭᱩᱡᱽ ᱟᱹᱜᱩ ᱟᱛᱮ ᱜᱮ ᱦᱤᱡᱩᱜ ᱢᱮ᱾ ᱵᱟᱹᱧ ᱵᱟᱰᱟᱭᱟ ᱱᱚᱣᱟ ᱤᱧᱟᱹᱜ ᱵᱮᱰ ᱞᱚᱠ ᱛᱤᱥ ᱪᱟᱵᱟᱜᱼᱟ᱾ ᱠᱷᱟᱥ ᱦᱩᱱᱟᱹᱝ ᱩᱱ ᱥᱚᱢᱚᱭ ᱵᱟᱵᱟᱣᱟᱜ ᱠᱟᱛᱷᱟᱧ ᱟᱸᱡᱚᱢ ᱠᱮ ᱟᱨ ᱵᱟᱵᱟᱣᱟᱜ ᱠᱟᱛᱷᱟ ᱛᱤᱧ ᱪᱟᱞᱟᱣ ᱠᱮ, ᱱᱤᱛᱚᱜ ᱫᱷᱟᱹᱵᱤᱡ ᱛᱮ ᱦᱩᱱᱟᱹᱝ ᱤᱧ ᱥᱮᱴᱮᱞ ᱦᱩᱭ ᱠᱚᱜᱼᱟ᱾ ᱨᱚᱢᱮᱥ ᱪᱤᱱᱛᱟᱹ ᱨᱮ ᱧᱮᱞ ᱟᱛᱮ ᱟᱡ ᱫᱤᱫᱤ ᱢᱮᱛᱟ ᱫᱮᱭᱟ, ᱪᱤᱠᱟᱹᱭᱮᱱᱟᱢ? ᱪᱮᱫ ᱮᱢ ᱩᱭᱦᱟᱹᱨᱚᱜ ᱠᱟᱱᱟ ᱱᱚᱝᱠᱟ ᱫᱚ? ᱫᱤᱫᱤ, ᱵᱟᱵᱟᱣᱟᱜ ᱠᱟᱛᱷᱟ ᱵᱟᱝ ᱟᱸᱡᱚᱢ ᱟᱛᱮ ᱛᱤᱱᱟᱹᱜ ᱢᱟᱨᱟᱝ ᱤᱧ ᱜᱟᱹᱞᱛᱤ ᱠᱮᱜᱼᱟ ᱥᱮ, ᱱᱤᱛᱚᱜ ᱤᱧ ᱵᱩᱡᱷᱟᱹᱣ ᱫᱟᱲᱮᱭᱟᱜ ᱠᱟᱱᱟ᱾ ᱨᱚᱢᱮᱥ, focus on your future now. ᱢᱟᱲᱟᱝ ᱟᱜ ᱜᱟᱹᱞᱛᱤ ᱩᱭᱦᱟᱹᱨ ᱟᱛᱮ ᱟᱢ ᱛᱤᱸᱜᱩ ᱫᱚᱦᱚ ᱞᱮᱱᱠᱷᱟᱱᱮᱢ ᱪᱤᱠᱟᱹᱛᱮ ᱜᱟᱱᱚᱜᱼᱟ? ᱵᱷᱩᱞ ᱠᱷᱚᱱ ᱜᱮ ᱪᱮᱫ ᱟᱛᱮ ᱢᱟᱲᱟᱝ ᱛᱮ ᱞᱟᱦᱟ ᱦᱩᱭᱩᱜᱼᱟ ᱥᱮ᱾ ᱧᱤᱫᱟᱹ 8ᱴᱟ ᱦᱩᱭᱮᱱ ᱜᱮᱭᱟ, ᱮᱱᱛᱮ ᱨᱮᱦᱚᱸ ᱨᱚᱢᱮᱥ ᱵᱟᱭ ᱨᱩᱣᱟᱹᱲ ᱠᱟᱱᱟ᱾ ᱚᱱᱟ ᱠᱷᱟᱹᱛᱤᱨ ᱟᱡ ᱫᱤᱫᱤ ᱱᱟᱥᱮᱱᱟᱜ ᱪᱤᱱᱛᱟᱹ ᱨᱮ ᱢᱮᱱᱟᱭᱟ᱾ ᱱᱤᱛᱚᱜ ᱛᱮᱢᱟ ᱨᱚᱢᱮᱥ ᱨᱩᱣᱟᱹᱲ ᱦᱤᱡᱩᱜ ᱠᱟᱛᱷᱟ, ᱯᱷᱳᱱ ᱦᱚᱸ ᱥᱩᱭᱤᱪ ᱚᱯᱷ ᱮ ᱞᱟᱹᱭᱮᱫ ᱛᱟᱭᱟ᱾ ᱪᱮᱫ ᱪᱤᱠᱟᱹ ᱟᱠᱟᱱ ᱛᱟᱭᱟ ᱤᱱᱴᱟᱨᱵᱷᱤᱭᱩ ᱦᱮᱸ ᱪᱚᱝ? ᱟᱨ ᱩᱱ ᱥᱚᱢᱚᱭ ᱜᱮ ᱨᱚᱢᱮᱥ ᱚᱲᱟᱜ ᱛᱮ ᱨᱩᱣᱟᱹᱲ ᱮᱱᱟ᱾ ᱟᱹᱰᱤᱢ ᱵᱤᱞᱚᱢ ᱠᱮᱜᱼᱟ ᱟᱢ ᱢᱟ᱾ ᱟᱪᱪᱷᱟ ᱴᱷᱤᱠ ᱜᱮᱭᱟ, ᱪᱚᱞᱚ ᱛᱤ ᱠᱚ ᱟᱹᱨᱩᱵᱚᱜ ᱢᱮ, ᱡᱚᱢ ᱞᱮᱜᱮ ᱞᱟᱝ᱾ ᱫᱤᱫᱤ᱾ ᱵᱟᱭ ᱟᱠᱚᱴ ᱫᱟᱲᱮᱭᱟᱜᱼᱟᱭ ᱟᱨ ᱨᱟᱜ ᱩᱛᱟᱹᱨ ᱠᱮᱜᱼᱟᱭ᱾ ᱵᱩᱡᱷᱟᱹᱜ ᱠᱟᱱᱟ ᱤᱱᱴᱟᱨᱵᱷᱤᱭᱩ ᱨᱮ ᱥᱤᱞᱮᱠᱥᱚᱱ ᱵᱟᱝ ᱦᱩᱭ ᱟᱠᱟᱱ ᱛᱟᱭᱟ᱾ ᱟᱨᱮ, ᱪᱮᱫ ᱦᱚᱸ ᱵᱟᱝ ᱠᱟᱱᱟ, ᱪᱚᱞᱚ ᱟᱹᱨᱩᱵ ᱞᱮᱱ ᱢᱮ, ᱫᱩᱥᱨᱟᱹ ᱠᱳᱢᱯᱟᱱᱤ ᱨᱮ ᱦᱩᱭᱩᱜᱼᱟ ᱱᱟᱦᱟᱜ᱾ ᱤᱧ ᱫᱚ ᱵᱟᱹᱧ ᱡᱚᱢᱟ᱾ ᱱᱚᱣᱟ ᱫᱩᱱᱤᱭᱟᱹ ᱨᱤᱱᱤᱡ ᱡᱷᱚᱛᱚ ᱠᱷᱚᱱᱟᱜ ᱱᱟᱠᱟᱢᱤᱭᱟᱵ ᱦᱚᱲ ᱫᱚ ᱤᱧ ᱠᱟᱹᱱᱟᱹᱧ᱾ I am a biggest failure. ᱫᱤᱫᱤ ᱨᱚᱢᱮᱥ ᱮ ᱛᱷᱤᱨᱮ ᱠᱟᱱᱟ᱾ ᱛᱷᱤᱨᱚᱜ ᱢᱮ ᱨᱚᱢᱮᱥ, ᱫᱩᱱᱤᱭᱟᱹ ᱟᱹᱰᱤ ᱢᱟᱨᱟᱝ ᱠᱟᱱᱟ᱾ ᱟᱪᱪᱷᱟ, ᱞᱟᱹᱭ ᱢᱮᱥᱮ, ᱛᱮᱦᱮᱧ ᱟᱢᱟᱜ ᱥᱤᱞᱮᱠᱥᱚᱱ ᱪᱮᱫᱟᱜ ᱵᱟᱭ ᱦᱩᱭ ᱞᱮᱱᱟ? ᱪᱤᱠᱟᱹᱛᱮ ᱦᱩᱭ ᱠᱚᱜᱼᱟ ᱫᱤ? ᱤᱧ ᱢᱟ ᱤᱱᱴᱟᱨᱵᱷᱤᱭᱩ ᱜᱮ ᱵᱟᱹᱧ ᱮᱢ ᱟᱠᱟᱫ᱾ ᱟᱨᱮ, ᱢᱮᱱᱠᱷᱟᱱ ᱟᱢ ᱢᱟ ᱵᱮᱥ ᱞᱮᱠᱟᱢ ᱯᱨᱤᱯᱮᱭᱟᱨ ᱞᱮᱱ ᱛᱟᱦᱮᱱ ᱤᱱᱴᱟᱨᱵᱷᱤᱭᱩ ᱞᱟᱹᱜᱤᱫ᱾ ᱵᱟᱹᱧ ᱵᱟᱲᱟᱭᱟ ᱪᱮᱫ ᱤᱧ ᱪᱤᱠᱟᱹᱭᱮᱱᱟ᱾ ᱤᱧᱟᱹᱜ ᱱᱚᱢᱵᱚᱨ ᱥᱮᱴᱮᱨᱚᱜ ᱨᱮᱱᱟᱜ ᱛᱟᱦᱮᱸ ᱠᱟᱱᱟ, ᱩᱱ ᱥᱚᱢᱚᱭ ᱜᱮ ᱟᱹᱰᱤ ᱡᱳᱨᱤᱧ ᱩᱫᱽᱜᱟᱹᱨ ᱦᱟᱣᱮᱫ ᱮᱱᱟ᱾ ᱦᱚᱲᱢᱚ ᱠᱚᱦᱚᱸ ᱛᱷᱟᱨ ᱛᱷᱟᱨᱟᱣ ᱮᱱ ᱛᱤᱧᱟ᱾ ᱟᱹᱰᱤ ᱡᱳᱨ ᱱᱟᱨᱵᱷᱟᱥ ᱤᱧ ᱯᱷᱤᱞ ᱠᱮᱜᱼᱟ ᱟᱨ ᱤᱱᱴᱟᱨᱵᱷᱤᱭᱩ ᱵᱟᱝ ᱮᱢ ᱠᱟᱛᱮ ᱜᱮ ᱚᱸᱰᱮ ᱠᱷᱚᱱᱟᱜ ᱤᱧ ᱧᱤᱨ ᱦᱮᱡ ᱮᱱᱟ᱾ ᱳ, ᱟᱢ ᱱᱤᱛᱚᱜ ᱮᱢ ᱴᱷᱤᱠ ᱜᱮᱭᱟ ᱥᱮ ᱰᱚᱠᱴᱚᱨ ᱴᱷᱮᱱ ᱞᱟᱝ ᱪᱟᱞᱟᱜᱼᱟ? ᱵᱟᱝᱟ ᱫᱤ, ᱛᱟᱦᱮᱱᱚᱜ᱾ ᱤᱧᱟᱹᱜ ᱡᱷᱚᱛᱚ ᱜᱟᱹᱞᱛᱤ ᱢᱩᱪᱟᱹᱫ ᱵᱮᱲᱟ ᱨᱮᱜᱮ ᱩᱭᱦᱟᱹᱨ ᱦᱤᱡᱩᱜ ᱛᱤᱧᱟ ᱟᱨ ᱟᱹᱰᱤ ᱡᱳᱨ ᱱᱟᱨᱵᱷᱟᱥ ᱤᱧ ᱯᱷᱤᱞᱟ᱾ ᱤᱧ ᱵᱟᱹᱧ ᱵᱟᱲᱟᱭᱟ ᱱᱚᱣᱟ ᱯᱨᱚᱵᱞᱮᱢ ᱠᱷᱚᱱᱟᱜ ᱤᱧ ᱩᱰᱩᱠ ᱫᱟᱲᱮᱭᱟᱜᱼᱟ ᱥᱮ ᱵᱟᱝᱟ᱾ ᱤᱱᱟᱹᱝ ᱞᱟᱹᱭᱟᱛᱮ ᱨᱚᱢᱮᱥ ᱫᱚ ᱟᱡᱟᱜ ᱨᱩᱢ ᱛᱮ ᱪᱟᱞᱟᱜᱼᱟᱭ ᱟᱨ ᱟᱡ ᱫᱤᱫᱤ ᱫᱚ ᱪᱤᱱᱛᱟᱹ ᱨᱮ ᱯᱟᱲᱟᱜᱼᱟᱭ᱾ ᱪᱤᱠᱟᱹᱛᱮ ᱱᱩᱭ ᱠᱚᱲᱟ ᱜᱤᱫᱽᱨᱟᱹᱧ ᱵᱩᱡᱷᱟᱹᱣᱮᱭᱟ? ᱫᱚᱥᱟᱨ ᱦᱤᱞᱳᱜ ᱨᱚᱢᱮᱥ ᱟᱡ ᱫᱤᱫᱤᱭᱟᱜ ᱨᱩᱢ ᱛᱮ ᱪᱟᱞᱟᱜᱼᱟᱭ᱾ ᱟᱡ ᱫᱤᱫᱤ ᱰᱟᱭᱨᱤ ᱨᱮ ᱪᱮᱫ ᱪᱚᱝ ᱚᱞᱮ ᱪᱷᱩᱴᱟᱹᱣ ᱠᱚᱜ ᱛᱟᱦᱮᱸᱫ᱾ ᱜᱩᱰ ᱢᱚᱨᱱᱤᱝ ᱫᱤ᱾ ᱜᱩᱰ ᱢᱚᱨᱱᱤᱝ᱾ ᱥᱚᱨᱤ, ᱛᱮᱦᱮᱧ ᱤᱧ ᱵᱨᱮᱠᱯᱷᱟᱥᱴ ᱵᱟᱹᱧ ᱨᱮᱰᱤ ᱟᱠᱟᱫᱼᱟ᱾ ᱴᱷᱤᱠ ᱜᱮᱭᱟ, ᱢᱮᱱᱠᱷᱟᱱ ᱟᱯᱮ ᱥᱠᱩᱞ ᱨᱮᱱᱟᱜ ᱢᱟ ᱪᱷᱩᱴᱤ, ᱱᱚᱣᱟ ᱥᱮᱛᱟᱜ ᱥᱮᱛᱟᱜ ᱨᱮ ᱪᱮᱫ ᱮᱢ ᱚᱞᱮᱜᱼᱟ ᱟᱢ ᱫᱚ? ᱦᱚᱞᱟ ᱟᱹᱭᱩᱵ ᱰᱟᱭᱨᱤ ᱚᱞᱤᱧ ᱦᱤᱲᱤᱧ ᱞᱮᱜᱼᱟ, ᱥᱳ ᱛᱮᱦᱮᱧᱤᱧ ᱯᱩᱨᱟᱹᱣᱮᱜᱼᱟ᱾ ᱨᱚᱢᱮᱥ ᱟᱹᱰᱤ ᱫᱷᱮᱭᱟᱱ ᱛᱮ ᱧᱮᱞᱮ ᱠᱟᱱᱟ᱾ ᱟᱡ ᱫᱤᱫᱤ ᱢᱤᱫᱴᱟᱝ ᱞᱟᱭᱤᱱ ᱨᱚᱵᱚᱨ ᱛᱮ ᱤᱬᱤᱡ ᱮ ᱪᱮᱥᱴᱟᱭᱟ, ᱢᱮᱱᱠᱷᱟᱱ ᱚᱱᱟ ᱤᱬᱤᱡ ᱜᱮ ᱵᱟᱭ ᱤᱬᱤᱡᱚᱜ ᱠᱟᱱᱟ᱾ ᱫᱤᱫᱤ, ᱯᱮᱱ ᱛᱮ ᱚᱞᱟᱜ ᱛᱚ ᱱᱚᱣᱟ ᱨᱚᱵᱚᱨ ᱛᱮ ᱵᱟᱭ ᱤᱬᱤᱡᱚᱜᱼᱟ᱾ ᱪᱮᱫ ᱟᱢ ᱴᱷᱮᱱ ᱱᱚᱣᱟ ᱤᱬᱤᱡ ᱞᱟᱹᱜᱤᱫ ᱨᱚᱵᱚᱨ ᱢᱮᱱᱟᱜᱼᱟ? ᱵᱟᱝᱟ ᱫᱤ᱾ ᱨᱚᱢᱮᱥᱟᱜ ᱢᱚᱪᱟ ᱠᱷᱚᱱ ᱵᱟᱝᱟ ᱟᱸᱡᱚᱢ ᱛᱮ ᱟᱡ ᱫᱤᱫᱤ ᱫᱚ ᱟᱨᱦᱚᱸ ᱡᱳᱨ ᱡᱳᱨ ᱛᱮ ᱚᱱᱟ ᱜᱟᱥᱟᱣ ᱮ ᱪᱷᱩᱴᱟᱹᱣ ᱮᱱᱟ, ᱢᱮᱱᱠᱷᱟᱱ ᱪᱮᱫ ᱦᱚᱸ ᱯᱷᱟᱭᱫᱟ ᱵᱟᱭ ᱦᱩᱭ ᱞᱮᱱᱟ᱾ ᱫᱤᱫᱤ, ᱱᱚᱣᱟ ᱞᱟᱭᱤᱱ ᱫᱚ ᱵᱟᱭ ᱤᱬᱤᱡᱚᱜᱼᱟ, ᱵᱮᱠᱟᱨ ᱛᱮ ᱟᱢᱟᱜ ᱰᱟᱭᱨᱤ ᱨᱮᱱᱟᱜ ᱯᱩᱥᱴᱟᱹ ᱱᱚᱥᱴᱚ ᱜᱤᱰᱤᱜ ᱠᱟᱱᱟ᱾ ᱟᱨᱮ ᱵᱟᱝᱟ, ᱤᱬᱤᱡᱚᱜᱼᱟ, ᱧᱮᱞ ᱢᱮ ᱱᱟᱦᱟᱜ᱾ ᱤᱱᱟᱹ ᱯᱚᱨᱮ ᱫᱚ ᱫᱤᱫᱤ ᱴᱟᱹᱴᱤᱭᱟᱹ ᱠᱷᱚᱱ ᱠᱤᱪᱷᱩ ᱫᱟᱜ ᱤᱫᱤᱭᱟᱛᱮ ᱠᱟᱹᱴᱩᱵ ᱛᱮ ᱜᱟᱥᱟᱣ ᱜᱟᱥᱟᱣ ᱛᱮ ᱚᱱᱟ ᱯᱩᱥᱴᱟᱹ ᱠᱷᱚᱱ ᱚᱱᱟ ᱚᱞ ᱤᱬᱤᱡ ᱮ ᱪᱮᱥᱴᱟ ᱠᱮᱜᱼᱟᱭ᱾ ᱚᱞ ᱢᱟ ᱵᱟᱭ ᱤᱬᱤᱡ ᱞᱮᱱᱟ, ᱚᱱᱟ ᱯᱩᱥᱴᱟᱹ ᱜᱮ ᱠᱷᱟᱨᱟᱯ ᱮᱱᱟ᱾ ᱚᱱᱟ ᱧᱮᱞᱛᱮ ᱨᱚᱢᱮᱥ ᱟᱥᱪᱚᱨᱡᱚ ᱜᱮ ᱵᱩᱡᱷᱟᱹᱣ ᱠᱮᱜᱼᱟ᱾ ᱩᱯᱷ, ᱱᱩᱭ ᱞᱟᱭᱤᱱ ᱛᱤᱱᱟᱹᱜ ᱮ ᱡᱤᱫᱽᱫᱤ ᱜᱮᱭᱟᱭ᱾ ᱩᱱᱟᱹᱜ ᱤᱧ ᱪᱮᱥᱴᱟ ᱠᱮᱫ ᱨᱮᱦᱚᱸ ᱢᱮᱴᱟᱣ ᱜᱮ ᱵᱟᱭ ᱢᱮᱴᱟᱜ ᱠᱟᱱᱟ᱾ ᱫᱤᱫᱤ, ᱟᱢ ᱵᱮᱠᱟᱨ ᱛᱮᱢ ᱪᱮᱥᱴᱟᱭᱮᱫᱼᱟ᱾ ᱚᱱᱟ ᱯᱚᱨᱫᱟ ᱨᱮ ᱡᱩᱫᱤ ᱟᱨᱦᱚᱸ ᱡᱟᱹᱥᱛᱤᱢ ᱜᱟᱥᱟᱣᱟ ᱥᱮ, ᱛᱚᱵᱮ ᱚᱱᱟ ᱫᱚ ᱚᱲᱮᱡ ᱩᱛᱟᱹᱨᱟᱢ᱾ ᱦᱚᱸ, ᱵᱟᱰᱟᱭ ᱜᱤᱭᱟᱹᱧ, ᱢᱮᱱᱠᱷᱟᱱ ᱤᱧ ᱱᱚᱣᱟ ᱞᱟᱭᱤᱱ ᱵᱷᱩᱞᱤᱧ ᱚᱞ ᱟᱠᱟᱫᱼᱟ, ᱱᱚᱣᱟ ᱴᱷᱤᱠ ᱥᱟᱱᱟᱧ ᱠᱟᱱᱟ᱾ ᱟᱪᱪᱷᱟ, ᱵᱟᱥ ᱱᱤᱱᱟᱹᱜ ᱠᱟᱛᱷᱟ ᱜᱮᱥᱮ, ᱱᱚᱣᱟ ᱞᱟᱭᱤᱱ ᱵᱷᱩᱞᱮᱢ ᱚᱞ ᱟᱠᱟᱫᱼᱟ? ᱦᱳᱭ, ᱦᱳᱭ᱾ ᱨᱚᱢᱮᱥ ᱢᱤᱫᱴᱟᱝ ᱯᱮᱱ ᱠᱟᱛᱮ ᱚᱱᱟ ᱵᱷᱩᱞ ᱞᱟᱭᱤᱱ ᱪᱮᱛᱟᱱ ᱨᱮ ᱜᱟᱨᱮ ᱴᱟᱱᱟᱣᱟᱜᱼᱟ᱾ ᱵᱟᱥ ᱦᱩᱭᱱᱟ, ᱱᱚᱣᱟ ᱞᱟᱭᱤᱱ ᱪᱮᱛᱟᱱ ᱨᱮ ᱤᱧ ᱠᱟᱴ ᱤᱧ ᱢᱟᱨᱟᱣ ᱠᱟᱜᱼᱟ, ᱢᱟᱱᱮᱧ ᱠᱮᱱᱥᱮᱞ ᱟᱠᱟᱜᱼᱟ᱾ ᱦᱮᱸ, ᱢᱮᱱᱠᱷᱟᱱ ᱚᱱᱟ ᱚᱞ ᱢᱟ ᱧᱮᱞᱚᱜ ᱠᱟᱱ ᱜᱮᱭᱟ ᱛᱚ᱾ ᱦᱮᱸ, ᱢᱮᱱᱠᱷᱟᱱ ᱱᱚᱣᱟ ᱡᱟᱦᱟᱸᱭ ᱯᱟᱲᱦᱟᱣᱟᱭ, ᱩᱱᱤ ᱴᱷᱤᱠᱟᱹ ᱫᱟᱲᱮᱭᱟᱜᱼᱟ ᱠᱤ ᱱᱚᱣᱟ ᱞᱟᱭᱤᱱ ᱫᱚ ᱵᱷᱩᱞ ᱜᱮᱭᱟ, ᱚᱱᱟ ᱪᱤᱠᱟᱹ ᱠᱟᱴ ᱟᱠᱟᱱᱟ᱾ ᱟᱢ ᱴᱷᱤᱠ ᱜᱮᱢ ᱞᱟᱹᱭᱮᱜᱼᱟ᱾ ᱧᱮᱞ ᱢᱮᱥᱮ, ᱟᱢᱟᱜ ᱯᱨᱚᱵᱞᱮᱢ ᱱᱤᱱᱟᱹᱜ ᱦᱩᱰᱤᱧ ᱛᱟᱦᱮᱱ ᱟᱨ ᱵᱮᱠᱟᱨ ᱛᱮ ᱟᱢᱮᱢ ᱴᱮᱱᱥᱚᱱᱚᱜ ᱠᱟᱱ ᱛᱟᱦᱮᱱ ᱟᱨ ᱟᱢᱟᱜ ᱴᱟᱭᱤᱢ ᱮᱢ ᱣᱮᱥᱴ ᱜᱤᱰᱤ ᱠᱟᱜ ᱠᱟᱱ ᱛᱟᱦᱮᱱ᱾ ᱯᱩᱨᱟᱹ ᱵᱤᱞᱠᱩᱞ ᱟᱢ ᱞᱮᱠᱟ ᱵᱟᱥᱮ? ᱫᱤᱫᱤᱭᱟᱜ ᱠᱟᱛᱷᱟ ᱟᱸᱡᱚᱢ ᱠᱟᱛᱮ ᱨᱚᱢᱮᱥ ᱠᱚᱱᱯᱷᱤᱭᱩᱡᱽ ᱮᱱᱟᱭ᱾ ᱤᱧ ᱞᱮᱠᱟ? ᱤᱧ ᱢᱟᱛᱚ ᱛᱤᱥ ᱦᱚᱸ ᱯᱮᱱ ᱨᱮᱱᱟᱜ ᱚᱞ ᱤᱬᱤᱡ ᱵᱟᱹᱧ ᱪᱮᱥᱴᱟ ᱟᱠᱟᱫ᱾ ᱤᱧ ᱢᱟ ᱵᱷᱩᱞᱩᱜ ᱠᱷᱟᱱ ᱱᱚᱝᱠᱟ ᱠᱟᱴ ᱟᱛᱮ ᱢᱟᱲᱟᱝ ᱥᱮᱱᱤᱧ ᱚᱞᱟ᱾ ᱛᱚᱵᱮ ᱟᱢ ᱪᱮᱫᱟᱜ ᱢᱟᱲᱟᱝ ᱨᱮᱱᱟᱜ ᱵᱷᱩᱞ ᱠᱚ ᱤᱫᱤᱭᱟᱛᱮ ᱱᱤᱛᱚᱜ ᱦᱚᱸ ᱚᱸᱰᱮ ᱜᱮᱢ ᱟᱴᱠᱟᱣ ᱠᱟᱱᱟ? ᱚᱱᱟ ᱠᱚᱦᱚᱸ ᱠᱟᱴ ᱟᱛᱮ ᱟᱢ ᱟᱢᱟᱜ ᱞᱟᱭᱤᱯᱷ ᱨᱮ ᱢᱟᱲᱟᱝ ᱛᱮ ᱞᱟᱦᱟᱜ ᱢᱮᱥᱮ, ᱪᱮᱫᱟᱜ ᱥᱮ ᱟᱢ ᱦᱚᱸᱢ ᱵᱟᱲᱟᱭᱟ ᱚᱱᱟ ᱵᱷᱩᱞ ᱠᱚᱫᱚ ᱛᱤᱥ ᱨᱮᱦᱚᱸ ᱵᱟᱭ ᱢᱮᱴᱟᱣ ᱫᱟᱲᱮᱭᱟᱜᱼᱟ᱾ ᱦᱮᱸ ᱫᱤᱫᱤ, ᱤᱧ ᱟᱢ ᱫᱤᱥᱟᱹᱧ ᱩᱫᱩᱜ ᱟᱢ ᱠᱟᱱ ᱛᱟᱦᱮᱸᱫ, ᱢᱮᱱᱠᱷᱟᱱ ᱟᱢ ᱤᱧ ᱫᱤᱥᱟᱹᱢ ᱩᱫᱩᱜ ᱟᱹᱫᱤᱧᱟ᱾ ᱤᱧ ᱦᱚᱸ ᱚᱱᱟ ᱵᱷᱩᱞ ᱜᱤᱧ ᱠᱚᱨᱟᱣᱮᱫ ᱛᱟᱦᱮᱸᱫ᱾ ᱥᱚᱨᱤ ᱫᱤᱫᱤ᱾ ᱵᱷᱮᱨᱤ ᱜᱩᱰ᱾ ᱛᱚᱵᱮ ᱧᱮᱧᱮᱞᱤᱭᱟᱹ ᱵᱚᱭᱦᱟ ᱢᱤᱥᱤ ᱠᱚ, ᱞᱟᱭᱤᱯᱷ ᱨᱮ ᱡᱩᱫᱤ ᱡᱟᱦᱟᱱᱟᱜ ᱱᱚᱝᱠᱟ ᱜᱮ ᱵᱷᱩᱞ ᱛᱟᱦᱮᱱᱟ, ᱚᱱᱟ ᱠᱚᱫᱚ ᱠᱟᱴ ᱟᱛᱮ ᱢᱟᱲᱟᱝ ᱛᱮ ᱞᱟᱦᱟᱜ ᱯᱮ᱾